ᱛᱚ ᱦᱮᱞᱳ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱤᱧ ᱥᱮᱫ ᱠᱷᱚᱱ ᱱᱟᱣᱟ ᱥᱮᱨᱢᱟ ᱨᱮᱱᱟᱜ, ᱭᱟᱱᱤ 2026 ᱨᱮᱱᱟᱜ ᱱᱟᱣᱟ ᱥᱟᱞ ᱨᱮᱱᱟᱜ, ᱚᱠᱟ ᱫᱚ ᱛᱤᱦᱤᱧ ᱫᱚ ᱠᱟᱱᱟ ᱱᱟᱣᱟ ᱥᱟᱞ ᱨᱮᱱᱟᱜ ᱥᱟᱛᱣᱟ ᱫᱤᱱ᱾ ᱛᱚ ᱤᱧ ᱥᱮᱫ ᱠᱷᱚᱱ ᱡᱚᱛᱚ ᱠᱚᱜᱮ ᱱᱟᱣᱟ ᱥᱟᱞ ᱨᱮᱱᱟᱜ ᱥᱟᱹᱜᱩᱱ ᱡᱚᱦᱟᱨ᱾ ᱟᱨ ᱜᱟᱛᱮ ᱠᱚ, ᱱᱤᱛᱚᱜ ᱤᱧ ᱟᱛᱳ ᱠᱷᱚᱱ ᱛᱷᱚᱲᱟ ᱜᱟᱱ ᱯᱷᱟᱨᱟᱠ, ᱭᱟᱱᱤ ᱟᱛᱳ ᱥᱩᱨ ᱨᱮᱜᱮ, ᱭᱟᱱᱤ ᱟᱛᱳ ᱠᱷᱚᱱ ᱩᱰᱩᱝ ᱠᱟᱛᱮ ᱢᱤᱱᱟᱹᱧᱟ ᱱᱚᱰᱮ ᱴᱟᱺᱰᱤ ᱨᱮ, ᱚᱠᱟ ᱪᱚ ᱵᱚᱞ ᱜᱟᱛᱮᱜ ᱴᱟᱺᱰᱤ ᱞᱮ ᱢᱮᱛᱟᱜ ᱠᱟᱱ ᱞᱮ᱾ ᱟᱨ ᱱᱚᱰᱮ ᱫᱚ ᱦᱟᱨ ᱥᱟᱞ ᱵᱚᱞ ᱞᱮ ᱜᱟᱛᱮᱜ ᱦᱤᱡᱩᱜᱼᱟ᱾ ᱛᱚ ᱞᱳᱠᱮᱥᱚᱱ ᱧᱮᱞ ᱛᱟᱵᱚᱱ ᱯᱮ, ᱟᱵᱚᱣᱟᱜ ᱪᱟᱨᱚ ᱥᱟᱭᱤᱰ ᱨᱮᱱᱟᱜ ᱧᱮᱞ ᱯᱮ, ᱱᱟᱛᱮ ᱫᱟᱨᱮ ᱠᱚ ᱢᱮᱱᱟᱜᱼᱟ, ᱟᱨ ᱱᱚᱜᱼᱚᱭ ᱱᱚᱰᱮ ᱱᱚᱣᱟ ᱟᱲᱮ ᱦᱚᱸ ᱫᱟᱨᱮ ᱢᱮᱱᱟᱜᱼᱟ᱾ ᱟᱨ ᱴᱟᱺᱰᱤ ᱨᱮᱱᱟᱜ ᱞᱳᱠᱮᱥᱚᱱ ᱧᱮᱞ ᱛᱟᱵᱚᱱ ᱯᱮ, ᱛᱤᱱᱟᱹᱜ ᱢᱚᱡᱽ ᱴᱟᱺᱰᱤ ᱠᱟᱱ ᱛᱟᱞᱮᱭᱟ᱾ ᱮᱠᱫᱚᱢ ᱜᱷᱟᱥ, ᱦᱟᱞᱠᱟ ᱯᱷᱟᱞᱠᱟ ᱜᱷᱟᱥ ᱢᱮᱱᱟᱜᱼᱟ᱾ ᱟᱨ ᱚᱵᱚᱥᱥᱳ ᱱᱚᱣᱟ ᱫᱚ ᱜᱟᱝᱜᱤᱴ ᱠᱚᱫᱚ ᱵᱟᱹᱱᱩᱜᱼᱟ ᱚᱸᱰᱮᱱᱟᱜ ᱴᱟᱺᱰᱤ ᱨᱮᱫᱚ᱾ ᱵᱟᱲᱤᱭᱟ ᱴᱟᱺᱰᱤ ᱠᱟᱱ ᱛᱟᱞᱮᱭᱟ᱾ ᱦᱟᱨ ᱥᱟᱞ ᱱᱚᱰᱮ ᱢᱮᱪ ᱦᱩᱭ, ᱢᱚᱛᱞᱚᱵ ᱢᱮᱪ ᱞᱮ ᱦᱩᱭ ᱦᱚᱪᱚᱭ ᱫᱟᱞᱮ᱾ ᱟᱨ ᱱᱤᱛᱚᱜ ᱤᱧ ᱦᱮᱡ ᱠᱟᱱᱟ, ᱢᱚᱛᱞᱚᱵ ᱴᱟᱺᱰᱤ ᱨᱮᱜᱮ ᱢᱤᱱᱟᱹᱧᱟ, ᱱᱤᱛᱚᱜ ᱤᱧ ᱛᱤᱸᱜᱩ ᱠᱟᱱᱟ ᱴᱟᱺᱰᱤ ᱨᱮ, ᱵᱚᱞ ᱜᱟᱛᱮᱜ ᱴᱟᱺᱰᱤ᱾ ᱟᱨ ᱠᱟᱯᱷᱤ ᱠᱟᱯᱷᱤ ᱢᱚᱛᱞᱚᱵ ᱞᱟᱢᱵᱟ ᱪᱟᱣᱲᱟ, ᱟᱪᱪᱷᱟ ᱞᱟᱹᱴᱩ ᱴᱟᱺᱰᱤ ᱠᱟᱱ ᱛᱟᱞᱮᱭᱟ᱾ ᱟᱨ ᱟᱞᱮᱭᱟᱜ ᱴᱟᱺᱰᱤ ᱠᱷᱚᱡ ᱚᱠᱟ ᱫᱚ ᱱᱚᱣᱟ ᱩᱛᱛᱚᱨ ᱥᱟᱭᱤᱰ ᱨᱮ ᱢᱤᱫᱴᱮᱡ ᱫᱟᱨᱮ ᱢᱮᱱᱟᱜᱼᱟ, ᱟᱨ ᱦᱟᱱᱮ ᱯᱮ ᱧᱮᱞ ᱫᱟᱲᱮᱭᱟᱜ ᱠᱟᱱᱟ ᱯᱮ ᱡᱮᱞᱮᱧ ᱧᱚᱜ ᱨᱮ, ᱭᱟᱱᱤ ᱯᱷᱟᱨᱟᱠ ᱧᱚᱜ ᱨᱮ, ᱤᱧ ᱠᱷᱚᱡ ᱤᱧ ᱛᱟᱭᱱᱚᱢ ᱨᱮ ᱚᱱᱛᱮ ᱯᱷᱟᱨᱟᱠ ᱧᱚᱜ ᱨᱮ, ᱚᱸᱰᱮ ᱫᱚ, ᱚᱱᱟ ᱫᱚ ᱢᱚᱛᱞᱚᱵ ᱪᱚᱵᱩᱛᱨᱟ ᱠᱟᱱ ᱛᱟᱞᱮᱭᱟ, ᱢᱚᱧᱪ ᱚᱠᱟ ᱫᱚᱠᱚ ᱢᱮᱛᱟᱜ ᱠᱟᱱᱟ ᱠᱚ, ᱪᱚᱵᱩᱛᱨᱟ ᱢᱚᱧᱪ ᱠᱟᱱ ᱛᱟᱞᱮᱭᱟ᱾ ᱟᱨ ᱴᱟᱺᱰᱤ ᱠᱷᱚᱡ ᱱᱚᱣᱟ ᱯᱩᱨᱩᱵ ᱟᱲᱮ ᱨᱮ ᱠᱷᱟᱹᱨᱟᱹᱭ ᱠᱚᱞᱮ ᱠᱷᱟᱹᱨᱟᱹᱭ ᱵᱟᱲᱟᱭ ᱫᱟᱞᱮ, ᱠᱷᱟᱹᱨᱟᱹᱭ ᱠᱚ ᱢᱮᱱᱟᱜᱼᱟ, ᱟᱨ ᱫᱟᱨᱮ ᱠᱚ ᱢᱮᱱᱟᱜᱼᱟ᱾ ᱟᱨ ᱦᱚᱲ ᱟᱹᱵᱷᱤ ᱢᱚᱛᱞᱚᱵ ᱟᱹᱵᱷᱤ ᱦᱩᱲᱩ ᱠᱚ ᱥᱟᱢᱴᱟᱣ ᱵᱟᱲᱟ ᱠᱟᱛᱮ, ᱫᱟᱞ ᱵᱟᱲᱟ ᱠᱟᱛᱮ, ᱥᱮ ᱵᱩᱥᱩᱵ ᱟᱹᱴᱤ ᱠᱚᱫᱚ ᱢᱮᱱᱟᱜ ᱛᱟᱠᱚ ᱜᱮᱭᱟ, ᱵᱟᱠᱚ ᱥᱟᱢᱴᱟᱣ ᱪᱟᱵᱟᱣ ᱠᱟᱫᱟ ᱠᱚ᱾ ᱟᱨ ᱜᱟᱛᱮ ᱠᱚ, ᱱᱟᱣᱟ ᱥᱟᱞ ᱨᱮᱭᱟᱜ ᱥᱟᱛᱣᱟ ᱫᱤᱱ ᱠᱟᱱᱟ, ᱚᱠᱟ ᱫᱚ 7 ᱛᱟᱹᱨᱤᱠᱷ ᱠᱟᱱᱟ, ᱡᱚ ᱠᱤ ᱱᱟᱣᱟ ᱥᱟᱞ 1 ᱛᱟᱹᱨᱤᱠᱷ ᱡᱚ ᱱᱟᱣᱟ ᱥᱟᱞ ᱵᱚᱱ ᱢᱟᱱᱟᱣ ᱫᱟᱵᱚᱱ᱾ ᱛᱚ ᱚᱱᱟ ᱱᱟᱣᱟ 2026 ᱨᱮᱱᱟᱜ ᱥᱟᱛᱣᱟ ᱫᱤᱱ ᱠᱟᱱᱟ ᱛᱤᱦᱤᱧ ᱫᱚ, ᱴᱷᱤᱠ ᱜᱮᱭᱟ, ᱭᱟᱱᱤ ᱢᱤᱫ ᱦᱟᱯᱛᱟ ᱦᱩᱭᱱᱟ᱾ ᱟᱨ ᱥᱩᱨᱩ ᱠᱷᱚᱡ ᱜᱮ ᱧᱮᱞ ᱫᱟᱹᱧ ᱠᱩᱲᱦᱟᱹ ᱮᱠᱫᱚᱢ ᱤᱱᱟᱹᱜ ᱡᱟᱹᱥᱛᱤ ᱠᱩᱲᱦᱟᱹᱭᱮᱫᱟ, ᱟᱨ ᱨᱟᱵᱟᱝ ᱦᱚᱸ ᱠᱩᱪ ᱡᱟᱹᱥᱛᱤ ᱨᱟᱵᱟᱝ ᱠᱮᱫᱟᱭ, ᱢᱚᱛᱞᱚᱵ ᱡᱟᱹᱥᱛᱤ ᱜᱮ ᱨᱮᱭᱟᱲ ᱠᱮᱫᱟᱭ᱾ ᱟᱨ ᱦᱚᱭ ᱫᱟᱭ ᱯᱤᱨᱤᱝ ᱯᱤᱨᱤᱝ, ᱦᱟᱞᱠᱟ ᱦᱟᱞᱠᱟ ᱦᱚᱭ ᱫᱟᱭ, ᱦᱟᱞᱠᱟ ᱦᱟᱞᱠᱟ ᱵᱟᱹᱭ ᱵᱟᱹᱭ ᱦᱚᱭ ᱫᱟᱭ᱾ ᱟᱨ ᱚᱱᱟᱛᱮ ᱢᱚᱛᱞᱚᱵ ᱨᱮᱭᱟᱲ ᱜᱮ ᱦᱚᱭ ᱫᱟ, ᱛᱚ ᱟᱹᱰᱤ ᱡᱟᱹᱥᱛᱤ ᱨᱮᱭᱟᱲ ᱟᱹᱭᱠᱟᱹᱜ ᱠᱟᱱᱟ᱾ ᱟᱨ ᱚᱱᱟ ᱨᱮᱭᱟᱲ ᱵᱩᱡᱷᱟᱹᱣ ᱢᱮ, ᱚᱱᱟ ᱨᱮᱭᱟᱲ ᱨᱮ ᱤᱧ ᱦᱮᱡ ᱠᱟᱱᱟ, ᱵᱞᱚᱜ ᱵᱮᱱᱟᱣ ᱤᱧ ᱦᱮᱡ ᱠᱟᱱᱟ, ᱟᱯᱮ ᱢᱚᱛᱞᱚᱵ ᱟᱯᱮ ᱞᱟᱹᱜᱤᱫ ᱵᱞᱚᱜ ᱵᱮᱱᱟᱣ ᱤᱧ ᱦᱮᱡ ᱠᱟᱱᱟᱧ ᱤᱱᱟᱹ ᱨᱮᱭᱟᱲ ᱨᱮ᱾ ᱟᱨ ᱛᱤ ᱠᱚ ᱯᱩᱨᱟᱹ ᱮᱠᱫᱚᱢ ᱠᱟᱴᱷᱱᱟᱹ ᱪᱟᱵᱟᱣ ᱠᱟᱱ ᱛᱤᱧᱟᱹ᱾ ᱛᱤ ᱠᱚ ᱯᱮ ᱧᱮᱞ ᱠᱟᱱᱟ, ᱯᱩᱨᱟᱹ ᱠᱟᱴᱷᱱᱟᱹ ᱪᱟᱵᱟᱣ ᱠᱟᱱ ᱛᱤᱧᱟᱹ᱾ ᱯᱷᱤᱨ ᱵᱷᱤ ᱦᱤᱢᱢᱚᱛ ᱠᱟᱛᱮ, ᱦᱤᱢᱢᱚᱛ ᱡᱩᱴᱟᱹᱣ ᱠᱟᱛᱮ ᱤᱧ ᱦᱮᱡ ᱠᱟᱱᱟ ᱵᱞᱚᱜ ᱵᱮᱱᱟᱣ᱾ ᱟᱨ ᱜᱟᱭᱥ, ᱛᱤᱦᱤᱧ ᱫᱚ ᱢᱚᱛᱞᱚᱵ, ᱛᱤᱦᱤᱧ ᱫᱚ ᱠᱳᱭ ᱠᱷᱟᱥ ᱢᱚᱛᱞᱚᱵ ᱫᱤᱱ ᱦᱚᱸ ᱢᱚᱛᱞᱚᱵ ᱟᱹᱭᱠᱟᱹᱜ ᱠᱟᱱᱟ, ᱪᱮᱫᱟᱜ ᱠᱤ ᱭᱟᱱᱤ ᱛᱤᱱᱟᱹᱜ, ᱭᱟᱱᱤ ᱥᱟᱛᱣᱟ ᱫᱤᱱ ᱠᱟᱱᱟ᱾ ᱛᱚ ᱪᱷᱟᱴᱴᱟ ᱫᱤᱱ ᱫᱷᱟᱹᱵᱤᱡ ᱛᱤᱱᱟᱹᱜ ᱡᱚ ᱢᱚᱛᱞᱚᱵ ᱫᱤᱱ ᱯᱟᱨᱚᱢ ᱱᱟ ᱛᱚ, ᱪᱷᱟᱴᱴᱟ ᱫᱤᱱ ᱫᱷᱟᱹᱵᱤᱡ᱾ ᱛᱚ ᱛᱤᱦᱤᱧ ᱫᱚ ᱠᱩᱪ ᱡᱟᱫᱟ ᱜᱮ, ᱢᱚᱛᱞᱚᱵ ᱟᱹᱰᱤ ᱡᱟᱹᱥᱛᱤ ᱪᱟᱨᱚ ᱥᱟᱭᱤᱰ ᱤᱧ ᱧᱮᱞ ᱮᱫᱟ, ᱟᱹᱰᱤ ᱡᱟᱹᱥᱛᱤ ᱠᱩᱲᱦᱟᱹ ᱮᱥᱮᱫ ᱠᱟᱫᱟ᱾ ᱪᱮᱫᱟᱜ ᱠᱤ ᱱᱤᱛᱚᱜ ᱞᱟᱜᱽᱵᱷᱟᱜᱽ 8:30 ᱜᱟᱱ ᱵᱟᱡᱟᱜ ᱠᱟᱱᱟ ᱦᱟᱸᱜ᱾ ᱟᱨ ᱯᱮ ᱧᱮᱞᱮᱫ ᱠᱟᱱᱟ ᱯᱮ ᱮᱠᱫᱚᱢ ᱪᱟᱨᱚ ᱥᱟᱭᱤᱰ ᱠᱩᱲᱦᱟᱹ ᱮᱥᱮᱫ ᱠᱟᱫᱟ, ᱭᱟᱱᱤ ᱯᱷᱟᱨᱟᱠ ᱧᱚᱜ ᱨᱮ ᱦᱚᱲ ᱫᱚ ᱮᱠᱫᱚᱢ ᱧᱮᱞ ᱧᱟᱢ ᱜᱮ ᱵᱟᱢ ᱧᱮᱞ ᱧᱟᱢᱮᱭᱟ, ᱮᱠᱫᱚᱢ ᱧᱩᱛ ᱠᱟᱫᱟ ᱯᱩᱨᱟᱹ ᱪᱟᱨᱚ ᱥᱟᱭᱤᱰ᱾ ᱦᱚᱞᱟ ᱫᱚ ᱤᱱᱟᱹᱜ ᱧᱩᱛ ᱫᱚ ᱵᱟᱝ ᱛᱟᱦᱮᱸ ᱠᱟᱱᱟ, ᱦᱚᱞᱟ ᱪᱟᱸᱫᱚᱭ ᱨᱟᱠᱟᱵ ᱠᱟᱱ ᱛᱟᱦᱮᱸ ᱜᱮᱭᱟ, ᱞᱮᱠᱤᱱ ᱛᱤᱦᱤᱧ ᱫᱚ ᱵᱩᱡᱷᱟᱹᱜ ᱠᱟᱱᱟ ᱚᱠᱚᱭ ᱵᱚᱞᱮ ᱪᱟᱸᱫᱚᱭ ᱨᱟᱠᱟᱵ ᱥᱮ ᱵᱟᱭ ᱨᱟᱠᱟᱵ, ᱴᱷᱤᱠᱟᱹᱱ ᱫᱚ ᱵᱟᱝ ᱵᱩᱡᱷᱟᱹᱜ ᱠᱟᱱᱟ᱾ ᱛᱚ ᱚᱱᱟ ᱦᱤᱥᱟᱹᱵ ᱛᱮᱧ ᱢᱮᱱ ᱫᱟᱲᱮᱭᱟᱜ ᱠᱟᱱᱟ ᱛᱤᱦᱤᱧ ᱫᱚ ᱠᱩᱪ ᱡᱟᱫᱟ ᱜᱮ, ᱢᱚᱛᱞᱚᱵ ᱭᱟᱱᱤ ᱥᱟᱛᱣᱟ ᱫᱤᱱ ᱠᱟᱱᱟ, ᱪᱷᱟᱴᱴᱟ ᱫᱤᱱ ᱫᱷᱟᱹᱵᱤᱡ, ᱭᱟᱱᱤ ᱱᱟᱣᱟ ᱥᱟᱞ ᱨᱮᱱᱟᱜ ᱪᱷᱟᱴᱴᱟ ᱫᱤᱱ ᱫᱷᱟᱹᱵᱤᱡ ᱫᱚ ᱤᱱᱟᱹᱜ ᱧᱩᱛ ᱠᱩᱲᱦᱟᱹ ᱫᱚ ᱵᱟᱝ ᱛᱟᱦᱮᱸ ᱠᱟᱱᱟ᱾ ᱠᱩᱲᱦᱟᱹ ᱛᱟᱦᱮᱸ ᱠᱟᱱ ᱜᱮᱭᱟ, ᱤᱱᱟᱹᱜ ᱠᱩᱲᱦᱟᱹ ᱫᱚ ᱵᱟᱝ ᱛᱟᱦᱮᱸ ᱠᱟᱱᱟ, ᱤᱱᱟᱹᱜ ᱢᱚᱛᱞᱚᱵ ᱯᱩᱨᱟᱹ ᱤᱱᱟᱹᱜ ᱫᱷᱟᱹᱵᱤᱡ ᱫᱚ ᱧᱩᱛ ᱫᱚ ᱵᱟᱝ ᱛᱟᱦᱮᱸ ᱠᱟᱱᱟ᱾ ᱞᱮᱠᱤᱱ ᱛᱤᱦᱤᱧ ᱫᱚᱧ ᱧᱮᱞ ᱮᱫᱟ ᱮᱠᱫᱚᱢ ᱯᱩᱨᱟᱹ ᱪᱟᱨᱚ ᱥᱮᱫ, ᱟᱨᱦᱚᱸᱧ ᱧᱮᱞ ᱮᱫᱟ ᱟᱨᱦᱚᱸ ᱦᱮᱡ ᱤᱫᱤᱜ ᱠᱟᱱᱟ᱾ ᱛᱚ ᱚᱠᱚᱭ ᱵᱟᱲᱟᱭ ᱛᱤᱦᱤᱧ ᱫᱚ ᱩᱢᱤᱫ ᱫᱚ ᱠᱚᱢ ᱜᱤᱧ ᱟᱹᱭᱠᱟᱹᱣ ᱮᱫᱟ, ᱪᱟᱸᱫᱚᱭ ᱨᱟᱠᱟᱵᱟ ᱵᱟᱭ ᱨᱟᱠᱟᱵᱟ᱾ ᱟᱨ ᱱᱚᱜᱼᱚᱭ ᱵᱚᱞᱟᱛᱮ ᱴᱟᱺᱰᱤ ᱨᱮ ᱢᱮᱱᱟᱹᱧ ᱱᱤᱛᱚᱜ, ᱧᱮᱞᱚᱜ ᱠᱟᱱᱟ ᱪᱟᱨᱚ ᱥᱟᱭᱤᱰ ᱮᱠᱫᱚᱢ ᱱᱚᱸᱰᱮᱱᱟᱜ ᱞᱳᱠᱮᱥᱚᱱ ᱧᱮᱞ ᱯᱮ, ᱮᱠᱫᱚᱢ ᱧᱮᱞ ᱯᱮ, ᱮᱠᱫᱚᱢ ᱧᱩᱛ ᱜᱮ ᱧᱮᱞᱚᱜ ᱠᱟᱱᱟ, ᱪᱟᱨᱚ ᱥᱟᱭᱤᱰ ᱧᱩᱛ ᱜᱮ ᱢᱮᱱᱟᱜᱼᱟ᱾ ᱟᱨ ᱚᱠᱚᱭ ᱵᱟᱲᱟᱭ ᱫᱤᱱ ᱵᱷᱳᱨ ᱱᱚᱝᱠᱟ ᱜᱮ ᱧᱩᱛ ᱠᱟᱜᱼᱟ ᱥᱮ, ᱚᱱᱟᱛᱮ ᱠᱟᱹᱢᱤ ᱠᱚ ᱛᱤᱦᱤᱧ ᱫᱚ ᱚᱠᱚᱭ ᱵᱟᱲᱟᱭ ᱠᱟᱹᱢᱤᱭᱟ ᱵᱟᱝ ᱠᱟᱹᱢᱤᱭᱟ, ᱴᱷᱤᱠᱟᱹᱱ ᱫᱚ ᱵᱟᱝ ᱵᱩᱡᱷᱟᱹᱜ ᱠᱟᱱᱟ᱾ ᱟᱨ ᱪᱮᱫ ᱠᱚ ᱢᱮᱱ ᱠᱚ, ᱨᱮᱭᱟᱲ ᱢᱟ ᱤᱱᱟᱹᱜ ᱡᱟᱹᱥᱛᱤ ᱟᱹᱭᱠᱟᱹᱜ ᱠᱟᱱᱟ, ᱤᱱᱟᱹᱜ ᱡᱟᱹᱥᱛᱤ ᱟᱹᱭᱠᱟᱹᱜ ᱠᱟᱱᱟ, ᱦᱚᱲᱢᱚ ᱠᱚ ᱤᱱᱟᱹᱜ ᱡᱟᱹᱥᱛᱤ ᱨᱮᱭᱟᱲ ᱟᱹᱭᱠᱟᱹᱜ ᱠᱟᱱᱟ᱾ ᱪᱮᱫ ᱠᱚ ᱢᱮᱱᱟ, ᱨᱮᱭᱟᱲ ᱛᱮ ᱵᱟᱠᱚ ᱢᱮᱱᱟ, ᱢᱚᱛᱞᱚᱵ ᱨᱮᱭᱟᱲ ᱛᱮ ᱮᱠᱫᱚᱢ ᱠᱟᱢᱨᱟ ᱩᱭᱩ ᱠᱟᱛᱮ ᱜᱮ ᱮᱠᱫᱚᱢ ᱟᱴᱮᱫ ᱠᱷᱚᱡ ᱵᱮᱨᱮᱫ ᱜᱮ ᱵᱟᱝ ᱥᱟᱱᱟᱧᱟ, ᱚᱱᱠᱟᱢ ᱟᱹᱭᱠᱟᱹᱣ ᱧᱟᱢ᱾ ᱞᱮᱠᱤᱱ ᱮᱱᱨᱮᱦᱚᱸ ᱪᱮᱫ ᱮᱢ ᱢᱮᱱᱟ, ᱫᱤᱱ ᱠᱟᱭ ᱠᱷᱟᱡ ᱫᱚ ᱵᱮᱨᱮᱫ ᱡᱟᱹᱨᱩᱲ ᱜᱮᱭᱟ ᱛᱷᱚᱨ᱾ ᱧᱩᱛ ᱧᱤᱫᱟᱹ ᱢᱟ ᱯᱟᱨᱚᱢ ᱮᱱᱟ, ᱟᱨ ᱫᱤᱱ ᱟᱠᱟᱱᱟ, ᱚᱱᱟᱛᱮ ᱵᱮᱨᱮᱫ ᱦᱚᱸ ᱡᱟᱹᱨᱩᱲ ᱜᱮᱭᱟ᱾ ᱪᱮᱫᱟᱜ ᱠᱤ ᱛᱤᱱᱟᱹᱜ ᱮᱢ ᱜᱤᱛᱤᱡ ᱠᱚᱜᱼᱟ? ᱟᱨ ᱜᱤᱛᱤᱡ ᱠᱟᱛᱮ ᱫᱚ ᱠᱟᱹᱢᱤ ᱫᱚ ᱵᱟᱝ ᱪᱟᱞᱟᱜ ᱛᱟᱵᱚᱱᱟ ᱥᱮ ᱵᱟᱝ ᱪᱟᱞᱟᱜᱼᱟ, ᱡᱚᱛᱚ ᱦᱚᱲᱟᱜ ᱜᱮ, ᱤᱧᱟᱹᱜ ᱪᱟᱦᱮ ᱟᱯᱮᱭᱟᱜ ᱭᱟ ᱡᱟᱦᱟᱸᱭ ᱦᱚᱲᱟᱜ ᱜᱮ, ᱜᱤᱛᱤᱡ ᱠᱟᱛᱮ ᱫᱚ ᱠᱟᱹᱢᱤ ᱫᱚ ᱵᱟᱝ ᱪᱟᱞᱟᱜᱼᱟ᱾ ᱚᱱᱟᱛᱮ ᱵᱮᱨᱮᱫ ᱦᱩᱭ ᱠᱟᱱᱟ ᱥᱮᱛᱟᱜ ᱨᱮ᱾ ᱟᱨ ᱡᱚᱛᱚ ᱠᱷᱚᱱ ᱢᱟᱨᱟᱝ ᱨᱮ ᱥᱮᱛᱟᱜ ᱨᱮ ᱵᱮᱨᱮᱫ ᱠᱟᱛᱮ ᱪᱮᱫ ᱠᱚ ᱢᱮᱱᱟ, ᱦᱩᱛᱩᱢ ᱥᱟᱯᱷᱟ ᱵᱟᱲᱟ ᱠᱟᱛᱮ ᱮᱠᱫᱚᱢ ᱪᱟᱭ ᱠᱚ ᱧᱩ ᱠᱟᱛᱮ ᱯᱷᱨᱮᱥ ᱧᱚᱜ ᱠᱟᱛᱮ ᱤᱧ ᱦᱮᱡ ᱠᱟᱱᱟ ᱴᱟᱺᱰᱤ ᱥᱮᱫ᱾ ᱛᱚ ᱟᱭᱢᱟ ᱫᱤᱱ ᱵᱟᱫ ᱟᱯᱮ ᱥᱟᱢᱟᱝ ᱨᱮ ᱟᱨᱦᱚᱸ ᱵᱷᱤᱰᱤᱭᱳ ᱵᱮᱱᱟᱣᱮᱫ ᱛᱟᱵᱚᱱᱟ, ᱟᱯᱮ ᱥᱟᱢᱟᱝ ᱨᱮᱧ ᱦᱮᱡ ᱠᱟᱱ ᱛᱟᱵᱚᱱᱟ ᱟᱭᱢᱟ ᱫᱤᱱ ᱵᱟᱫ᱾ ᱛᱚ ᱟᱜᱟᱨ ᱟᱯᱮ ᱠᱚ ᱤᱧᱟᱹᱜ ᱵᱷᱤᱰᱤᱭᱳ ᱨᱮᱯᱮ ᱱᱟᱣᱟ ᱠᱷᱟᱡ, ᱤᱧᱟᱹᱜ ᱵᱷᱤᱰᱤᱭᱳ ᱯᱮ ᱧᱮᱞᱮᱫ ᱠᱟᱱ ᱠᱷᱟᱡ, ᱟᱜᱟᱨ ᱯᱮ ᱱᱟᱣᱟ ᱠᱷᱟᱡ, ᱛᱚ ᱪᱮᱱᱮᱞ ᱥᱟᱵᱥᱠᱨᱟᱭᱤᱵ ᱛᱤᱧ ᱯᱮ ᱟᱨ ᱞᱟᱭᱤᱠ ᱛᱤᱧ ᱯᱮ, ᱥᱮᱭᱟᱨ ᱛᱤᱧ ᱯᱮ ᱟᱨ ᱵᱮᱞ ᱟᱭᱠᱚᱱ ᱚᱞ ᱨᱮ ᱥᱮᱴ ᱠᱟᱜ ᱯᱮ, ᱛᱟᱠᱤ ᱤᱧᱟᱹᱜ ᱱᱚᱝᱠᱟᱱᱟᱜ ᱵᱷᱤᱰᱤᱭᱳ, ᱵᱞᱚᱜ ᱵᱷᱤᱰᱤᱭᱳ ᱟᱯᱮ ᱥᱟᱢᱟᱝ ᱨᱮ ᱦᱮᱡ ᱥᱮᱴᱮᱨᱚᱜ᱾ ᱟᱨ ᱜᱟᱛᱮ ᱠᱚ, ᱛᱮᱦᱮᱧᱚᱜ ᱢᱚᱛᱞᱚᱵ ᱥᱟᱛᱣᱟ, ᱢᱚᱛᱞᱚᱵ 7 ᱛᱟᱹᱨᱤᱠᱷ ᱠᱟᱱᱟ, ᱭᱟᱱᱤ 7 ᱡᱟᱱᱩᱣᱟᱨᱤ 2026᱾ ᱛᱮᱦᱮᱧᱟᱜ ᱫᱤᱱ ᱢᱟ ᱟᱞᱮ ᱥᱮᱫ ᱢᱟ ᱱᱚᱝᱠᱟ ᱜᱮ, ᱟᱨ ᱟᱯᱮ ᱥᱮᱫ ᱱᱚᱝᱠᱟ ᱛᱮᱦᱮᱧᱟᱜ ᱫᱤᱱ ᱪᱮᱫ ᱞᱮᱠᱟ ᱠᱟᱫᱟᱭ, ᱪᱮᱫ ᱞᱮᱠᱟ ᱰᱷᱩᱸᱰᱨᱩᱜ ᱠᱟᱫᱟᱭ, ᱧᱮᱞ ᱫᱟᱲᱮᱭᱟᱜ ᱠᱟᱱᱟ ᱯᱮ ᱟᱞᱮ ᱥᱮᱫ᱾ ᱟᱫᱚ ᱟᱯᱮ ᱥᱮᱫ ᱪᱮᱫ ᱞᱮᱠᱟᱭ ᱰᱷᱩᱸᱰᱨᱩᱜ ᱠᱟᱫᱟᱭ ᱥᱮ ᱵᱟᱭ ᱰᱷᱩᱸᱰᱨᱩᱜ ᱠᱟᱫᱟᱭ, ᱥᱮ ᱠᱩᱲᱦᱟᱹ ᱢᱮᱱᱟᱜ ᱥᱮ ᱵᱟᱹᱱᱩᱜᱼᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱛᱚ ᱜᱟᱛᱮ ᱠᱚ, ᱤᱧ ᱚᱠᱟ ᱡᱟᱭᱜᱟ ᱨᱤᱧ ᱛᱟᱦᱮᱱ ᱠᱟᱱᱟ, ᱫᱷᱚᱨᱚ ᱚᱠᱟ ᱡᱟᱭᱜᱟ ᱠᱷᱚᱱᱤᱧ ᱨᱚᱲᱮᱫ ᱛᱟᱵᱚᱱᱟ, ᱚᱠᱟ ᱡᱟᱭᱜᱟ ᱨᱮ ᱢᱤᱱᱟᱹᱧᱟ ᱱᱤᱛᱚᱜ, ᱥᱮ ᱚᱠᱟ ᱡᱟᱭᱜᱟ ᱠᱚᱨᱮ ᱨᱮᱧ ᱛᱟᱦᱮᱱ ᱠᱟᱱᱟ ᱤᱧ, ᱚᱱᱟ ᱡᱟᱭᱜᱟ ᱨᱮᱫᱚ ᱮᱠᱫᱚᱢ ᱧᱮᱞᱮᱫ ᱛᱟᱵᱚᱱ ᱯᱮ, ᱱᱚᱜᱼᱚᱭ ᱱᱚᱝᱠᱟ ᱮᱠᱫᱚᱢ ᱢᱮᱱᱟᱜᱼᱟ ᱟᱞᱮᱭᱟᱜ ᱞᱳᱠᱮᱥᱚᱱ, ᱴᱷᱤᱠ ᱜᱮᱭᱟ᱾ ᱱᱚᱛᱮᱱᱟᱜ ᱞᱳᱠᱮᱥᱚᱱ ᱫᱚ ᱱᱚᱜᱼᱚᱭ ᱱᱚᱝᱠᱟ ᱢᱮᱱᱟᱜ ᱛᱟᱞᱮᱭᱟ᱾ ᱮᱠᱫᱚᱢ ᱦᱟᱱᱛᱮ ᱨᱮ ᱪᱮᱫ ᱠᱚ ᱢᱮᱱᱟ, ᱦᱩᱲᱩ ᱠᱚ ᱪᱟᱹᱠᱤ ᱵᱟᱲᱟ ᱠᱟᱫᱟ ᱠᱚ᱾ ᱟᱨ ᱱᱚᱜᱼᱚᱭ ᱛᱮ ᱤᱧ ᱴᱟᱺᱰᱤ ᱨᱮ ᱢᱤᱱᱟᱹᱧᱟ, ᱴᱟᱺᱰᱤ ᱠᱷᱚᱱ ᱱᱟᱛᱮ ᱱᱚᱣᱟ ᱥᱟᱭᱤᱰ, ᱚᱠᱟ ᱫᱚ ᱩᱛᱛᱚᱨ ᱥᱟᱭᱤᱰ ᱞᱮ ᱢᱮᱛᱟᱜ ᱠᱟᱱᱟᱞᱮ, ᱭᱟᱱᱤ ᱱᱤᱛᱚᱜ ᱞᱟᱜᱽᱵᱷᱟᱜᱽ ᱵᱤᱪ ᱴᱟᱺᱰᱤ ᱨᱮ ᱢᱤᱱᱟᱹᱧᱟ᱾ ᱟᱨ ᱱᱚᱛᱮ ᱫᱚ ᱩᱛᱛᱚᱨ ᱥᱟᱭᱤᱰ ᱞᱮ ᱢᱮᱛᱟᱜ ᱠᱟᱱᱟ᱾ ᱩᱛᱛᱚᱨ ᱥᱟᱭᱤᱰ ᱨᱮ ᱢᱤᱫᱴᱮᱱ ᱯᱩᱠᱷᱨᱤ ᱢᱮᱱᱟᱜ ᱛᱟᱞᱮᱭᱟ, ᱦᱟᱹᱠᱩ ᱠᱚᱞᱮ ᱟᱹᱥᱩᱞ ᱵᱟᱲᱟᱭᱮᱫ ᱠᱚᱣᱟ᱾ ᱟᱨ ᱯᱷᱤᱨ ᱫᱚᱠᱠᱷᱤᱱ ᱥᱟᱭᱤᱰ ᱨᱮ ᱢᱮᱱᱟᱜᱼᱟ, ᱛᱟᱞᱮ ᱫᱟᱨᱮ ᱠᱚ ᱢᱮᱱᱟᱜᱼᱟ, ᱦᱟᱱᱮ ᱯᱮ ᱧᱮᱞ ᱫᱟᱲᱮᱭᱟᱜ ᱠᱟᱱᱟ᱾ ᱧᱩᱛ ᱛᱮ ᱤᱱᱟᱹᱜ ᱢᱚᱛᱞᱚᱵ ᱵᱟᱹᱲᱦᱤᱭᱟᱹ ᱠᱩᱲᱦᱟᱹ ᱛᱮ ᱤᱱᱟᱹᱜ ᱥᱟᱯᱷᱟ ᱵᱟᱝ ᱧᱮᱞ ᱧᱟᱢᱚᱜ ᱠᱟᱱᱟ, ᱞᱮᱠᱤᱱ ᱛᱟᱞᱮ ᱫᱟᱨᱮ ᱚᱱᱛᱮ ᱨᱮ ᱢᱮᱱᱟᱜᱼᱟ᱾ ᱟᱨ ᱯᱩᱨᱩᱵ ᱫᱚ ᱱᱟᱛᱮ ᱦᱩᱭᱮᱱ ᱛᱟᱞᱮᱭᱟ, ᱱᱚᱜᱼᱚᱭ ᱮᱱᱛᱮ, ᱚᱱᱛᱮ ᱨᱮᱦᱚᱸ ᱠᱷᱟᱹᱨᱟᱹᱭ ᱠᱚ ᱢᱮᱱᱟᱜ ᱛᱟᱞᱮᱭᱟ, ᱠᱷᱟᱹᱨᱟᱹᱭ ᱵᱟᱲᱟ ᱠᱟᱫᱟᱞᱮ᱾ ᱟᱨ ᱤᱧ ᱡᱮ ᱚᱠᱟ ᱢᱚᱛᱞᱚᱵ ᱚᱠᱟ ᱡᱟᱭᱜᱟ ᱨᱮ ᱢᱤᱱᱟᱹᱧᱟ, ᱚᱠᱟ ᱡᱟᱭᱜᱟ ᱨᱤᱧ ᱛᱟᱦᱮᱱ ᱠᱟᱹᱱᱟᱹᱧ, ᱚᱱᱟ ᱡᱟᱭᱜᱟ ᱫᱚ ᱮᱠᱫᱚᱢ ᱢᱚᱛᱞᱚᱵ ᱠᱷᱮᱛᱤ ᱵᱟᱲᱤ ᱨᱮᱱᱟᱜ ᱤᱭᱟᱹ ᱠᱟᱱ ᱛᱟᱞᱮᱭᱟ, ᱡᱟᱭᱜᱟ ᱠᱟᱱ ᱛᱟᱞᱮᱭᱟ᱾ ᱠᱳᱭ ᱢᱚᱛᱞᱚᱵ ᱱᱚᱝᱠᱟ ᱵᱩᱨᱩ ᱮᱨᱤᱭᱟ ᱫᱚ ᱵᱟᱝ ᱠᱟᱱᱟ, ᱮᱠᱫᱚᱢ ᱵᱤᱞᱟᱹᱱ ᱴᱟᱺᱰᱤ ᱞᱮᱠᱟ ᱠᱟᱱᱟ, ᱵᱤᱞᱟᱹᱱ ᱴᱟᱺᱰᱤ ᱠᱟᱱ ᱛᱟᱞᱮᱭᱟ᱾ ᱟᱨ ᱱᱚᱛᱮ ᱫᱚ ᱟᱫᱷᱤᱠᱛᱟᱨ ᱠᱷᱮᱛᱤ ᱵᱟᱲᱟᱭ ᱫᱟᱞᱮ, ᱴᱷᱤᱠ ᱜᱮᱭᱟ᱾ ᱢᱟᱱ ᱠᱮ ᱪᱚᱞᱚ ᱱᱤᱛᱚᱜ ᱦᱩᱲᱩ ᱠᱚ ᱜᱮᱫ ᱵᱟᱲᱟ ᱠᱟᱛᱮᱫ ᱱᱤᱛᱚᱜ ᱟᱯᱠᱟ ᱞᱮ ᱠᱤᱥᱟᱹᱨᱤ ᱢᱟᱹᱥᱨᱤ ᱠᱚᱨᱮ ᱮᱨ ᱠᱟᱫᱟᱞᱮ, ᱚᱱᱟ ᱠᱚ ᱦᱩᱭᱩᱜ ᱛᱟᱞᱮᱭᱟ᱾ ᱯᱷᱤᱨ ᱚᱱᱟ ᱠᱚ ᱦᱩᱭ ᱵᱟᱲᱟ ᱠᱟᱛᱮᱫ ᱯᱷᱤᱨ ᱚᱱᱠᱟ ᱜᱮ ᱟᱨᱦᱚᱸ ᱢᱚᱛᱞᱚᱵ ᱠᱷᱮᱛᱤ ᱨᱮᱱᱟᱜ ᱤᱭᱟᱹ ᱠᱟᱱ ᱛᱟᱞᱮᱭᱟ, ᱡᱟᱭᱜᱟ ᱠᱟᱱ ᱛᱟᱞᱮᱭᱟ, ᱠᱷᱮᱛᱤ ᱵᱟᱲᱤ ᱵᱟᱲᱤᱭᱟᱹ ᱦᱩᱭᱩᱜ ᱠᱟᱱ ᱛᱟᱞᱮᱭᱟ᱾ ᱟᱨ ᱦᱟᱥᱟ, ᱱᱚᱛᱮᱱᱟᱜ ᱦᱟᱥᱟ ᱦᱚᱸ ᱮᱠᱫᱚᱢ ᱵᱟᱲᱤᱭᱟᱹ ᱦᱟᱥᱟ ᱠᱟᱱ ᱛᱟᱞᱮᱭᱟ, ᱦᱩᱲᱩ ᱦᱩᱭᱩᱜ ᱵᱟᱞᱟ ᱦᱟᱥᱟ ᱠᱟᱱᱟ᱾ ᱛᱚ ᱦᱩᱲᱩ ᱦᱩᱭᱩᱜ ᱜᱮᱭᱟ, ᱢᱚᱛᱞᱚᱵ ᱦᱩᱲᱩ ᱢᱚᱛᱚ ᱫᱚ ᱵᱟᱝ, ᱭᱟᱱᱤ ᱠᱷᱮᱛᱤ ᱵᱟᱞᱟ ᱡᱚᱵ ᱮᱨᱤᱭᱟ ᱠᱟᱱ ᱛᱟᱞᱮᱭᱟ, ᱟᱞᱮᱭᱟᱜ ᱡᱟᱭᱜᱟ ᱠᱟᱱ ᱛᱟᱞᱮᱭᱟ, ᱛᱚ ᱡᱚᱛᱚ ᱞᱟᱜᱽᱵᱷᱟᱜᱽ ᱡᱚᱛᱚ ᱞᱮᱠᱟ ᱜᱮ ᱦᱩᱭᱩᱜ ᱠᱟᱱᱟ᱾ ᱠᱤᱥᱟᱹᱨᱤ ᱦᱚᱸ ᱦᱩᱭᱩᱜ ᱠᱟᱱᱟ, ᱢᱟᱹᱥᱨᱤ ᱦᱚᱸ ᱦᱩᱭᱩᱜ ᱠᱟᱱᱟ, ᱠᱤᱥᱟᱹᱨᱤ, ᱢᱟᱹᱥᱨᱤ, ᱵᱩᱴ, ᱢᱚᱛᱞᱚᱵ ᱛᱤᱱᱟᱹᱜ ᱢᱚᱛᱞᱚᱵ ᱫᱟᱹᱞ ᱨᱮᱱᱟᱜ ᱡᱟᱦᱟᱸ ᱛᱤᱱᱟᱹᱜ ᱟᱭᱴᱮᱢ ᱛᱟᱦᱮᱱ ᱠᱟᱱᱟ, ᱥᱮ ᱜᱩᱦᱩᱢ ᱠᱚ ᱦᱩᱭᱱᱟ, ᱭᱟᱱᱤ ᱡᱚᱛᱚᱣᱟᱜ ᱢᱚᱛᱞᱚᱵ ᱡᱚᱛᱚ ᱞᱟᱜᱽᱵᱷᱟᱜᱽ ᱡᱚᱛᱚ ᱯᱷᱚᱥᱚᱞ ᱞᱮᱠᱟ ᱦᱩᱭᱩᱜ ᱠᱟᱱ ᱛᱟᱞᱮᱭᱟ᱾ ᱛᱚ ᱟᱯᱮ ᱠᱚ ᱴᱷᱮᱱ ᱱᱚᱣᱟ ᱜᱤᱧ ᱱᱮᱦᱚᱨᱚᱜ ᱠᱟᱱᱟ, ᱪᱮᱱᱮᱞ ᱟᱜᱟᱨ ᱯᱮ ᱱᱟᱣᱟ ᱠᱷᱟᱡ ᱪᱮᱱᱮᱞ ᱨᱮ, ᱛᱚ ᱪᱮᱱᱮᱞ ᱥᱟᱵᱥᱠᱨᱟᱭᱤᱵ ᱛᱤᱧ ᱯᱮ ᱟᱨ ᱵᱷᱤᱰᱤᱭᱳ ᱞᱟᱭᱤᱠ ᱛᱤᱧ ᱯᱮ, ᱥᱮᱭᱟᱨ ᱛᱤᱧ ᱯᱮ᱾ ᱟᱨ ᱱᱚᱝᱠᱟᱱᱟᱜ ᱜᱮ ᱵᱷᱤᱰᱤᱭᱳ ᱠᱚᱱᱴᱮᱱᱴ ᱟᱯᱮ ᱥᱟᱢᱟᱝ ᱨᱮ ᱟᱨᱦᱚᱸᱧ ᱟᱹᱜᱩᱭ ᱛᱟᱵᱚᱱᱟ᱾ ᱛᱚ ᱵᱷᱤᱰᱤᱭᱳ ᱫᱚ ᱟᱹᱵᱷᱤ ᱫᱚ ᱢᱚᱛᱞᱚᱵ ᱵᱟᱝ ᱪᱟᱵᱟᱣ ᱠᱟᱱᱟ, ᱟᱞᱚᱯᱮ ᱥᱠᱤᱯ ᱦᱟᱛᱟᱲᱟ, ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱱᱚᱜᱼᱚᱭ ᱱᱤᱛᱚᱜ ᱤᱧ ᱪᱟᱞᱟᱜ ᱞᱟᱹᱜᱤᱫ ᱚᱲᱟᱜ ᱥᱮᱫ᱾ ᱟᱭᱢᱟ ᱠᱟᱛᱷᱟᱧ ᱞᱟᱹᱭᱟᱫ ᱯᱮᱭᱟ, ᱟᱭᱢᱟ ᱠᱟᱛᱷᱟᱧ ᱩᱫᱩᱜ ᱟᱫ ᱯᱮᱭᱟ, ᱟᱭᱢᱟ ᱢᱚᱛᱞᱚᱵ ᱩᱫᱩᱜ ᱟᱯᱮᱭᱟᱹᱧ ᱛᱮᱦᱮᱧᱟᱜ ᱢᱳᱥᱚᱢ ᱪᱮᱫ ᱞᱮᱠᱟ ᱢᱮᱱᱟᱜᱼᱟ, ᱛᱮᱦᱮᱧᱟᱜ ᱫᱤᱱ ᱪᱮᱫ ᱞᱮᱠᱟ ᱢᱮᱱᱟᱜᱼᱟ ᱟᱞᱮ ᱥᱮᱫ, ᱡᱚᱛᱚ ᱞᱮᱠᱟᱧ ᱩᱫᱩᱜ ᱟᱯᱮᱭᱟ᱾ ᱟᱨ ᱱᱤᱛᱚᱜ ᱤᱧ ᱪᱟᱞᱟᱜ ᱞᱟᱹᱜᱤᱫ ᱚᱲᱟᱜ ᱛᱮ᱾ ᱟᱨ ᱛᱮᱦᱮᱧᱟᱜ ᱵᱷᱤᱰᱤᱭᱳ ᱨᱮᱫᱚ ᱤᱱᱟᱹᱜᱮ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱭᱟᱱᱤ ᱡᱚ ᱦᱤᱡᱩᱜ ᱛᱤᱧ ᱟᱜᱽᱞᱟ ᱵᱷᱤᱰᱤᱭᱳ, ᱱᱮᱠᱥᱴ ᱵᱷᱤᱰᱤᱭᱳ, ᱚᱱᱟ ᱨᱮᱵᱚᱱ ᱧᱟᱯᱟᱢᱟ᱾ ᱛᱟᱵ ᱛᱟᱠ ᱞᱟᱹᱜᱤᱫ ᱫᱚ ᱡᱚᱛᱚ ᱠᱚᱜᱮ ᱥᱟᱹᱜᱩᱱ ᱡᱚᱦᱟᱨ᱾ ᱟᱨ ᱱᱚᱜᱼᱚᱭ ᱥᱚᱨᱦᱟᱭ ᱦᱚᱸ ᱱᱤᱛᱚᱜ ᱛᱤᱭᱳᱜ ᱠᱟᱱ ᱛᱟᱵᱚᱱᱟ, ᱭᱟᱱᱤ ᱛᱮᱦᱮᱧ 7 ᱛᱟᱹᱨᱤᱠᱷ ᱦᱩᱭᱱᱟ, ᱛᱚ ᱟᱞᱮ ᱥᱮᱱᱟᱜ ᱥᱚᱨᱦᱟᱭ ᱫᱚ 9 ᱛᱟᱹᱨᱤᱠᱷ ᱠᱷᱚᱱ ᱥᱩᱨᱩᱜᱼᱟ, ᱭᱟᱱᱤ ᱜᱟᱯᱟ ᱫᱚ ᱢᱮᱭᱟᱝ ᱠᱷᱚᱱ, ᱴᱷᱤᱠ ᱜᱮᱭᱟ, ᱢᱮᱭᱟᱝ ᱩᱢ ᱠᱟᱱ ᱛᱟᱞᱮᱭᱟ, ᱚᱱᱠᱟ ᱜᱮ ᱢᱚᱛᱞᱚᱵ ᱩᱢ, ᱢᱮᱭᱟᱝ ᱥᱮᱫ ᱩᱢ ᱠᱟᱱ ᱛᱟᱞᱮᱭᱟ᱾ ᱛᱚ ᱦᱤᱡᱩᱜ ᱛᱟᱵᱚᱱ ᱯᱮ, ᱡᱚᱛᱚ ᱦᱚᱲᱤᱧ ᱱᱮᱣᱛᱟ ᱯᱮᱭᱟ, ᱦᱤᱡᱩᱜ ᱛᱟᱵᱚᱱ ᱯᱮ, ᱥᱚᱨᱦᱟᱭ ᱥᱚᱸᱜᱮ ᱛᱮᱵᱚᱱ ᱢᱟᱱᱟᱣᱟ᱾ ᱟᱨ ᱟᱯᱮ ᱥᱮᱱᱟᱜ ᱥᱚᱨᱦᱟᱭ ᱫᱚ ᱛᱤᱥ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ᱾ ᱛᱚ ᱱᱚᱣᱟ ᱠᱚ ᱠᱟᱛᱷᱟ ᱨᱮᱜᱮ ᱠᱟᱛᱷᱟ ᱫᱚᱧ ᱢᱩᱪᱟᱹᱫ ᱛᱟᱵᱚᱱᱟ᱾ ᱴᱷᱤᱠ ᱜᱮᱭᱟ ᱛᱚᱵᱮ, ᱵᱟᱭ ᱵᱟᱭ᱾